ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱫᱮᱞᱟ ᱛᱚᱵᱮ ᱢᱤᱫᱴᱮᱡ ᱠᱟᱛᱷᱟ ᱵᱚᱱ ᱟᱸᱡᱚᱢ ᱞᱮᱜᱮ᱾ ᱡᱮᱢᱚᱱ ᱥᱤᱥᱤᱨᱡᱟᱹᱣᱤᱡ ᱥᱤᱨᱡᱟᱹᱣ ᱟᱠᱟᱫ ᱵᱚ ᱱᱚᱣᱟ ᱫᱷᱟᱹᱨᱛᱤ ᱯᱩᱨᱤ ᱢᱟᱹᱱᱢᱤ ᱡᱤᱭᱚᱱ ᱨᱮ, ᱥᱤᱥᱤᱨᱡᱟᱹᱣᱤᱡ ᱥᱤᱨᱡᱟᱹᱣ ᱟᱠᱟᱫ ᱵᱚᱱ ᱱᱚᱣᱟ ᱫᱷᱟᱹᱨᱛᱤ ᱯᱩᱨᱤ ᱢᱟᱹᱱᱢᱤ ᱡᱤᱭᱚᱱ ᱨᱮ ᱥᱩᱞᱩᱠ ᱥᱩᱡᱩᱜ ᱛᱮ ᱫᱮᱵᱚᱱ ᱛᱟᱦᱮᱱ ᱟᱵᱚ ᱥᱟᱱᱛᱟᱲ ᱡᱟᱹᱛᱤ ᱛᱟᱞᱟᱨᱮ᱾ ᱫᱤᱱ ᱫᱤᱱ ᱛᱮ ᱡᱩᱜᱽ ᱯᱟᱨᱚᱢᱚᱜ ᱠᱟᱱ, ᱦᱚᱲᱟᱜ ᱟᱨᱡᱟᱣ ᱨᱮ ᱵᱟᱵᱚᱱ ᱱᱟᱞᱦᱟᱭᱟ᱾ ᱫᱤᱱ ᱫᱤᱱ ᱛᱮ ᱡᱩᱜᱽ ᱯᱟᱨᱚᱢᱚᱜ ᱠᱟᱱ, ᱦᱚᱲᱟᱜ ᱟᱨᱡᱟᱣ ᱨᱮ ᱵᱟᱵᱚᱱ ᱱᱟᱞᱦᱟᱭᱟ᱾ ᱢᱚᱱᱮ ᱠᱮᱴᱮᱡ ᱠᱟᱛᱮ ᱱᱤᱡᱮᱨᱟᱜ ᱫᱷᱚᱱ ᱵᱚ ᱟᱨᱡᱟᱣᱟ᱾ ᱜᱚᱲᱚ ᱜᱚᱯᱚᱲᱚ ᱛᱮ ᱫᱮᱵᱚᱱ ᱞᱟᱦᱟᱜ ᱱᱚᱣᱟ ᱢᱚᱧᱪᱚ ᱯᱩᱨᱤ ᱨᱮ, ᱜᱚᱲᱚ ᱜᱚᱯᱚᱲᱚ ᱛᱮ ᱫᱮᱵᱚᱱ ᱞᱟᱦᱟᱜ ᱱᱚᱣᱟ ᱢᱚᱧᱪᱚ ᱯᱩᱨᱤ ᱨᱮ᱾ ᱪᱮᱫ ᱛᱮᱦᱚᱸ ᱵᱟᱵᱚᱱ ᱠᱷᱟᱴᱚ ᱟᱵᱚ ᱥᱟᱱᱛᱟᱲ ᱡᱟᱹᱛᱤ ᱨᱮ᱾ ᱚᱞ ᱟᱠᱷᱚᱨ ᱫᱮᱵᱚᱱ ᱩᱨᱩᱢ ᱱᱤᱛᱟᱝ ᱥᱚᱥᱱᱚᱜ ᱡᱩᱜᱽ ᱨᱮ, ᱚᱞ ᱟᱠᱷᱚᱨ ᱫᱮᱵᱚᱱ ᱩᱨᱩᱢ ᱱᱤᱛᱚᱝᱟᱜ ᱥᱚᱥᱱᱚᱜ ᱡᱩᱜᱽ ᱨᱮ, ᱡᱚᱛᱚ ᱪᱤᱠᱤ ᱛᱮ ᱫᱮᱵᱚᱱ ᱚᱞᱚᱜ ᱨᱤᱦᱤᱴ ᱢᱚᱱᱮ ᱛᱮ᱾ ᱥᱟᱱᱛᱟᱲ ᱡᱟᱹᱛᱤ ᱨᱮᱢ ᱡᱚᱱᱚᱢ ᱟᱠᱟᱱ ᱩᱯᱨᱩᱢ ᱫᱚᱦᱚᱭ ᱢᱮ, ᱥᱟᱱᱛᱟᱲ ᱡᱟᱹᱛᱤ ᱨᱮᱢ ᱡᱚᱱᱚᱢ ᱟᱠᱟᱱ ᱩᱯᱨᱩᱢ ᱫᱚᱦᱚᱭ ᱢᱮ, ᱟᱨ ᱚᱞ ᱪᱤᱠᱤ ᱪᱤᱱᱦᱟᱹ ᱠᱷᱟᱹᱛᱤᱨ ᱟᱢ ᱠᱚ ᱵᱟᱲᱟᱭ ᱢᱮ᱾ ᱛᱚᱵᱮ ᱥᱟᱱᱟᱢ ᱠᱚ ᱟᱨᱦᱚᱸ ᱥᱟᱹᱜᱩᱱ ᱡᱚᱦᱟᱨ᱾ ᱫᱮᱞᱟ ᱱᱚᱣᱟ ᱚᱱᱚᱬᱦᱮ ᱵᱚᱱ ᱟᱸᱡᱚᱢ ᱠᱮᱜᱼᱟ᱾ ᱟᱫᱚ ᱱᱚᱣᱟ ᱚᱱᱚᱬᱦᱮ ᱞᱮᱠᱟᱛᱮ ᱡᱟᱦᱟᱸ ᱫᱚ ᱟᱵᱚ ᱥᱟᱱᱛᱟᱲ ᱡᱟᱹᱛᱤ ᱠᱟᱱᱟ ᱵᱚᱱ, ᱟᱵᱚᱨᱮᱱ ᱡᱟᱹᱛᱤ ᱛᱟᱞᱟᱨᱮᱱ, ᱟᱵᱚᱣᱟᱜ ᱥᱟᱶᱛᱟ ᱛᱟᱞᱟᱨᱮᱱ ᱥᱮ ᱟᱵᱚᱣᱟᱜ ᱨᱚᱲ ᱛᱤᱱᱟᱹᱜ ᱱᱟᱯᱟᱭ ᱥᱟᱶᱛᱮ ᱚᱞ ᱠᱤᱱ ᱚᱰᱚᱠ ᱞᱮᱜᱼᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ, ᱡᱟᱦᱟᱸ ᱠᱤᱱ ᱚᱞ ᱥᱚᱫᱚᱨ ᱞᱮᱜᱼᱟ ᱚᱞ ᱪᱤᱠᱤ᱾ ᱪᱚᱞᱚ ᱛᱚᱵᱮ ᱛᱮᱦᱮᱧᱟᱜ ᱠᱞᱟᱥ ᱨᱮᱫᱚ ᱱᱚᱣᱟ ᱚᱞ ᱪᱤᱠᱤ ᱵᱚᱱ ᱟᱹᱠᱤᱞᱟ ᱟᱹᱰᱤ ᱱᱟᱯᱟᱭ ᱛᱮ, ᱡᱮᱢᱚᱱ ᱜᱤᱫᱽᱨᱟᱹ ᱠᱚᱠᱚ ᱥᱮᱪᱮᱫᱚᱜᱼᱟ, ᱚᱱᱟ ᱠᱚ ᱵᱟᱠᱷᱨᱟ ᱛᱮᱜᱮ ᱱᱚᱣᱟ ᱵᱷᱤᱰᱤᱭᱳ ᱞᱤᱧ ᱵᱮᱱᱟᱣ ᱟᱠᱟᱫᱼᱟ᱾ ᱪᱚᱞᱚ ᱛᱚᱵᱮ ᱵᱚᱱ ᱟᱸᱡᱚᱢᱟ᱾ ᱢᱟ ᱛᱚᱵᱮ ᱟᱯᱮ ᱦᱚᱸᱯᱮ ᱨᱚᱲᱟ ᱦᱟᱸᱜ, ᱦᱳᱭ? ᱴᱷᱤᱠ᱾ ᱚ ᱠᱷᱚᱱ ᱚᱲᱟᱜ᱾ ᱚ ᱠᱷᱚᱱ ᱚᱲᱟᱜ᱾ ᱚᱛ ᱠᱷᱚᱡ ᱛᱩᱢᱫᱟᱜ᱾ ᱚᱛ ᱠᱷᱚᱱ ᱛᱩᱢᱫᱟᱜ᱾ ᱚᱜ ᱠᱷᱚᱡ ᱜᱟᱰᱟ᱾ ᱚᱜ ᱠᱷᱚᱱ ᱜᱟᱰᱟ᱾ ᱚᱝ ᱠᱷᱚᱡ ᱚᱝ᱾ ᱚᱝ ᱠᱷᱚᱡ ᱚᱝ᱾ ᱚᱞ ᱠᱷᱚᱡ ᱚᱞ᱾ ᱚᱞ ᱠᱷᱚᱡ ᱚᱞ᱾ ᱟ ᱠᱷᱚᱡ ᱟᱭᱳ᱾ ᱟ ᱠᱷᱚᱡ ᱟᱭᱳ᱾ ᱟᱠ ᱠᱷᱚᱡ ᱠᱟᱹᱦᱩ᱾ ᱟᱠ ᱠᱷᱚᱡ ᱠᱟᱹᱦᱩ᱾ ᱟᱡ ᱠᱷᱚᱡ ᱡᱚᱡᱚ᱾ ᱟᱡ ᱠᱷᱚᱡ ᱡᱚᱡᱚ᱾ ᱟᱢ ᱠᱷᱚᱡ ᱢᱟᱨᱟᱜ᱾ ᱟᱢ ᱠᱷᱚᱡ ᱢᱟᱨᱟᱜ᱾ ᱟᱣ ᱠᱷᱚᱡ ᱚᱣᱟᱨ᱾ ᱟᱣ ᱠᱷᱚᱡ ᱚᱣᱟᱨ᱾ ᱤ ᱠᱷᱚᱡ ᱤᱯᱤᱞ᱾ ᱤ ᱠᱷᱚᱡ ᱤᱯᱤᱞ᱾ ᱤᱥ ᱠᱷᱚᱡ ᱥᱟᱠᱟᱢ᱾ ᱤᱥ ᱠᱷᱚᱡ ᱥᱟᱠᱟᱢ᱾ ᱤᱦ ᱠᱷᱚᱡ ᱦᱟᱹᱛᱤ᱾ ᱤᱦ ᱠᱷᱚᱡ ᱦᱟᱹᱛᱤ᱾ ᱤᱝ ᱠᱷᱚᱡ ᱤᱧ᱾ ᱤᱝ ᱠᱷᱚᱡ ᱤᱧ᱾ ᱤᱨ ᱠᱷᱚᱡ ᱨᱚᱴᱮ᱾ ᱤᱨ ᱠᱷᱚᱡ ᱨᱚᱴᱮ᱾ ᱩ ᱠᱷᱚᱡ ᱩᱯᱟᱹᱞ᱾ ᱩ ᱠᱷᱚᱡ ᱩᱯᱟᱹᱞ᱾ ᱩᱪ ᱠᱷᱚᱡ ᱪᱟᱛᱚᱢ᱾ ᱩᱪ ᱠᱷᱚᱡ ᱪᱟᱛᱚᱢ᱾ ᱩᱫ ᱠᱷᱚᱡ ᱫᱟᱨᱮ᱾ ᱩᱫ ᱠᱷᱚᱡ ᱫᱟᱨᱮ᱾ ᱩᱬ ᱠᱷᱚᱡ ᱦᱟᱹᱬᱩ᱾ ᱩᱬ ᱠᱷᱚᱡ ᱦᱟᱹᱬᱩ᱾ ᱩᱭ ᱠᱷᱚᱡ ᱩᱭᱩᱝ᱾ ᱩᱭ ᱠᱷᱚᱡ ᱩᱭᱩᱝ᱾ ᱮ ᱠᱷᱚᱡ ᱮᱱᱮᱡ᱾ ᱮ ᱠᱷᱚᱡ ᱮᱱᱮᱡ᱾ ᱮᱯ ᱠᱷᱚᱡ ᱯᱚᱛᱟᱢ᱾ ᱮᱯ ᱠᱷᱚᱡ ᱯᱚᱛᱟᱢ᱾ ᱮᱰ ᱠᱷᱚᱡ ᱰᱟᱴᱟ᱾ ᱮᱰ ᱠᱷᱚᱡ ᱰᱟᱴᱟ᱾ ᱮᱱ ᱠᱷᱚᱡ ᱱᱟᱦᱮᱞ᱾ ᱮᱱ ᱠᱷᱚᱡ ᱱᱟᱦᱮᱞ᱾ ᱮᱲ ᱠᱷᱚᱡ ᱮᱲᱮ᱾ ᱮᱲ ᱠᱷᱚᱡ ᱮᱲᱮ᱾ ᱚ ᱠᱷᱚᱡ ᱚᱨᱚᱝ᱾ ᱚ ᱠᱷᱚᱡ ᱚᱨᱚᱝ᱾ ᱚᱴ ᱠᱷᱚᱡ ᱴᱟᱢᱟᱠ᱾ ᱚᱴ ᱠᱷᱚᱡ ᱴᱟᱢᱟᱠ᱾ ᱚᱵ ᱠᱷᱚᱡ ᱵᱮᱸᱜᱟᱲ᱾ ᱚᱵ ᱠᱷᱚᱡ ᱵᱮᱸᱜᱟᱲ᱾ ᱚᱝ ᱠᱷᱚᱡ ᱪᱟᱣᱟᱨ᱾ ᱚᱝ ᱠᱷᱚᱡ ᱪᱟᱣᱟᱨ᱾ ᱚᱦ ᱠᱷᱚᱡ ᱰᱷᱚᱸᱜᱟ᱾ ᱚᱦ ᱠᱷᱚᱡ ᱰᱷᱚᱸᱜᱟ᱾ ᱱᱤᱛᱚᱜ ᱫᱚ ᱡᱟᱯᱟᱜ ᱪᱤᱠᱤ ᱵᱚᱱ ᱧᱮᱞᱟ᱾ ᱢᱩ ᱴᱩᱰᱟᱹᱜ ᱠᱷᱚᱡ ᱩᱸᱴ᱾ ᱢᱩ ᱴᱩᱰᱟᱹᱜ ᱠᱷᱚᱡ ᱩᱸᱴ᱾ ᱜᱟᱹᱦᱞᱟᱹ ᱴᱩᱰᱟᱹᱜ ᱠᱷᱚᱡ ᱜᱟᱹᱭ᱾ ᱜᱟᱹᱦᱞᱟᱹ ᱴᱩᱰᱟᱹᱜ ᱠᱷᱚᱡ ᱜᱟᱹᱭ᱾ ᱨᱮᱞᱟ ᱠᱷᱚᱡ ᱪᱮ ᱪᱮ ᱪᱮᱬᱮ᱾ ᱨᱮᱞᱟ ᱠᱷᱚᱡ ᱪᱮ ᱪᱮ ᱪᱮᱬᱮ᱾ ᱯᱷᱟᱨᱠᱟ ᱠᱷᱚᱡ ᱟᱭᱳ ᱵᱟᱵᱟ᱾ ᱯᱷᱟᱨᱠᱟ ᱠᱷᱚᱡ ᱟᱭᱳ ᱵᱟᱵᱟ᱾ ᱚᱦᱚᱫ ᱠᱷᱚᱡ ᱩᱜᱽᱞᱤ᱾ ᱚᱦᱚᱫ ᱠᱷᱚᱡ ᱩᱜᱽᱞᱤ᱾ ᱫᱮᱞᱟ ᱞᱮᱠᱷᱟ ᱵᱚᱱ ᱟᱹᱠᱤᱞᱟ᱾ ᱥᱩᱱ᱾ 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 ᱢᱤᱫ᱾ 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 ᱵᱟᱨ᱾ ᱵᱟᱨ᱾ ᱯᱮ᱾ ᱯᱮ᱾ ᱯᱩᱱ᱾ ᱯᱩᱱ᱾ ᱢᱚᱬᱮ᱾ ᱢᱚᱬᱮ᱾ ᱛᱩᱨᱩᱭ᱾ ᱛᱩᱨᱩᱭ᱾ ᱮᱭᱟᱭ᱾ ᱮᱭᱟᱭ᱾ ᱤᱨᱟᱹᱞ᱾ ᱤᱨᱟᱹᱞ᱾ ᱟᱨᱮ᱾ ᱟᱨᱮ᱾ ᱡᱮᱞᱮᱠᱟ ᱟᱵᱚ ᱨᱮᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱥᱮ ᱱᱤᱛᱚᱜ ᱦᱟᱹᱵᱤᱡ ᱡᱟᱦᱟᱸᱭ ᱠᱚ ᱚᱞᱪᱤᱠᱤ ᱵᱟᱵᱚᱱ ᱟᱹᱠᱤᱞ ᱟᱠᱟᱫᱼᱟ, ᱩᱱᱠᱩ ᱠᱚ ᱱᱚᱣᱟ ᱵᱷᱤᱰᱤᱭᱳ ᱛᱟᱞᱟᱛᱮ ᱟᱵᱚ ᱚᱞᱪᱤᱠᱤ ᱵᱚᱱ ᱥᱮᱪᱮᱫᱚᱜᱼᱟ ᱟᱨ ᱵᱚᱱ ᱟᱹᱠᱤᱞᱟ, ᱟᱨ ᱱᱤᱡᱮ ᱟᱹᱠᱤᱞ ᱠᱟᱛᱮ ᱦᱚᱸ ᱦᱚᱲ ᱵᱚᱱ ᱟᱹᱠᱤᱞ ᱠᱚᱢᱟ᱾ ᱢᱟ ᱛᱚᱵᱮ ᱫᱤᱥᱚᱢ ᱡᱟᱠᱟᱛ ᱨᱮ ᱥᱟᱱᱛᱟᱲ ᱠᱟᱱᱟ ᱵᱚᱱ ᱢᱮᱱᱛᱮ ᱟᱵᱚᱣᱟᱜ ᱩᱯᱨᱩᱢ ᱚᱞᱪᱤᱠᱤ ᱛᱮᱜᱮ ᱵᱚᱱ ᱩᱨᱩᱢᱚᱜᱼᱟ᱾ ᱢᱟ ᱛᱚᱵᱮ ᱥᱟᱱᱟᱢ ᱠᱚ ᱱᱚᱣᱟ ᱪᱮᱱᱮᱞ ᱛᱟᱞᱟᱛᱮ ᱡᱟᱦᱟᱸ ᱜᱮ ᱵᱷᱤᱰᱤᱭᱳ ᱩᱪᱷᱟᱹᱱᱚᱜ ᱠᱟᱱ, ᱚᱠᱟ ᱞᱮᱠᱟ ᱵᱚᱱ ᱵᱩᱡᱷᱟᱹᱣ ᱠᱮᱜᱼᱟ, ᱥᱟᱱᱟᱢ ᱠᱚ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱟᱨ ᱚᱠᱟ ᱞᱮᱠᱟ ᱵᱚᱱ ᱵᱩᱡᱷᱟᱹᱣ ᱠᱮᱜᱼᱟ ᱠᱚᱢᱮᱱᱴ ᱠᱟᱛᱮ ᱠᱚᱢᱮᱱᱴ ᱵᱚᱠᱥ ᱨᱮ ᱚᱞ ᱛᱟᱵᱚᱱ ᱯᱮ᱾ ᱡᱮᱢᱚᱱ ᱟᱵᱚᱣᱟᱜ ᱢᱤᱥᱚᱱ 2025 ᱟᱵᱚ ᱱᱟᱭ ᱱᱟᱯᱟᱭ ᱛᱮ ᱡᱚᱛᱚ ᱚᱲᱟᱜ ᱨᱮ ᱥᱟᱱᱟᱢ ᱦᱚᱲ ᱚᱞᱪᱤᱠᱤ ᱠᱚ ᱟᱹᱠᱤᱞ ᱢᱟ, ᱚᱱᱟ ᱠᱷᱟᱹᱛᱤᱨ ᱛᱮ ᱠᱩᱨᱩᱢᱩᱴᱩ ᱨᱮᱞᱤᱧ ᱪᱷᱩᱴᱟᱹᱣ ᱠᱟᱱᱟ᱾ ᱟᱨ ᱚᱱᱠᱟ ᱜᱮ ᱟᱯᱮ ᱦᱚᱸ ᱪᱷᱩᱴᱟᱹᱜ ᱛᱟᱵᱚᱱ ᱯᱮ᱾ ᱢᱟ ᱛᱚᱵᱮ ᱱᱚᱣᱟ ᱵᱷᱤᱰᱤᱭᱳ ᱧᱮᱞ ᱠᱟᱛᱮ ᱥᱟᱱᱟᱢ ᱠᱚ ᱡᱚᱦᱟᱨ᱾